ᱯᱟᱴᱱᱟ ᱨᱮᱱᱟᱜ ᱜᱚᱣᱨᱤ ᱪᱚᱠ ᱨᱮ ᱵᱤᱦᱟᱨ ᱨᱮᱱ ᱥᱤᱮᱢ ᱱᱤᱛᱤᱥ ᱠᱩᱢᱟᱨᱟᱜ ᱜᱟᱹᱰᱤ ᱨᱮ ᱦᱟᱢᱞᱟ ᱦᱩᱭ ᱠᱟᱱᱟ᱾ ᱢᱮᱱᱠᱷᱟᱱ ᱩᱱ ᱚᱠᱛᱚ ᱱᱤᱛᱤᱥ ᱠᱩᱢᱟᱨ ᱫᱚ ᱜᱟᱹᱰᱤ ᱨᱮ ᱵᱟᱭ ᱛᱟᱦᱮᱸ ᱠᱟᱱᱟᱭ᱾ ᱦᱚᱲ ᱠᱚ ᱨᱟᱹᱜᱤ ᱛᱮ ᱫᱷᱤᱨᱤ ᱠᱚ ᱪᱟᱯᱟᱫ ᱟᱠᱟᱫᱟ ᱢᱮᱱᱛᱮ ᱵᱟᱲᱟᱭ ᱧᱟᱢ ᱟᱠᱟᱱᱟ, ᱡᱟᱦᱟᱸᱛᱮ ᱜᱟᱹᱰᱤ ᱠᱚᱨᱮᱱᱟᱜ ᱠᱟᱸᱪ ᱠᱚ ᱨᱟᱹᱯᱩᱫ ᱟᱠᱟᱱᱟ᱾ ᱯᱩᱞᱤᱥ ᱟᱹᱢᱟᱹᱞᱤᱭᱟᱹ ᱠᱚᱣᱟᱜ ᱞᱟᱹᱭ ᱞᱮᱠᱟᱛᱮ ᱵᱟᱲᱟᱭ ᱟᱠᱟᱱᱟ ᱡᱮ ᱱᱚᱣᱟ ᱜᱷᱚᱴᱚᱱ ᱜᱚᱣᱨᱤ ᱪᱚᱠ ᱛᱷᱟᱱᱟ ᱴᱚᱴᱷᱟ ᱨᱮᱱᱟᱜ ᱥᱳᱦᱟᱜᱤ ᱟᱹᱛᱩ ᱥᱩᱨ ᱨᱮ ᱦᱩᱭ ᱟᱠᱟᱱᱟ ᱟᱨ ᱱᱚᱰᱮ ᱨᱮᱱ ᱦᱚᱲ ᱠᱚ ᱥᱤᱮᱢ ᱟᱜ ᱠᱚᱱᱵᱷᱚᱭ ᱪᱮᱛᱟᱱ ᱨᱮ ᱦᱟᱢᱞᱟ ᱟᱠᱟᱫᱟ ᱠᱚ᱾ ᱵᱟᱲᱟᱭ ᱟᱠᱟᱱᱟ ᱡᱮ ᱚᱱᱟ ᱢᱳᱲ ᱨᱮ ᱦᱚᱲ ᱠᱚ ᱢᱟᱲᱟᱝ ᱠᱷᱚᱱ ᱜᱮ ᱢᱤᱫ ᱦᱚᱲᱟᱜ ᱜᱚᱡ ᱢᱟᱢᱞᱟ ᱤᱫᱤ ᱠᱟᱛᱮ ᱵᱤᱨᱩᱫᱷ ᱠᱚ ᱥᱚᱫᱚᱨᱮᱫ ᱠᱟᱱ ᱛᱟᱦᱮᱸ ᱠᱟᱱᱟ᱾ ᱟᱨ ᱵᱤᱨᱩᱫᱷ ᱨᱮᱱᱟᱜ ᱠᱟᱨᱚᱱ ᱫᱚ ᱠᱟᱱᱟ ᱡᱮ ᱜᱚᱡ ᱟᱠᱟᱱ ᱦᱚᱲ ᱫᱚ 14 ᱫᱤᱱ ᱢᱟᱲᱟᱝ ᱨᱮ ᱟᱫ ᱞᱮᱱᱟᱭ ᱟᱨ ᱤᱱᱟᱹ ᱛᱟᱭᱱᱚᱢ ᱜᱮ ᱯᱩᱞᱤᱥ ᱴᱷᱮᱱ ᱠᱷᱚᱵᱚᱨ ᱦᱩᱭ ᱞᱮᱱᱟ, ᱢᱮᱱᱠᱷᱟᱱ ᱯᱩᱞᱤᱥ ᱵᱟᱝ ᱠᱚ ᱡᱟᱦᱟᱱᱟᱜ ᱠᱟᱹᱢᱤ ᱦᱚᱨᱟ ᱠᱚ ᱟᱨ ᱵᱟᱝ ᱛᱩᱱᱠᱷᱤ ᱠᱚ ᱮᱛᱚᱦᱚᱵ ᱞᱮᱫᱟ᱾ ᱚᱱᱟ ᱠᱷᱟᱹᱛᱤᱨ ᱛᱮ ᱟᱹᱛᱩ ᱦᱚᱲ ᱠᱚ ᱩᱱᱤᱭᱟᱜ ᱜᱚᱡ ᱦᱚᱲᱢᱚ ᱠᱚ ᱯᱚᱨᱮᱛᱮ ᱧᱟᱢ ᱟᱠᱟᱫ ᱛᱟᱭᱟ ᱟᱨ ᱚᱱᱟ ᱨᱟᱹᱜᱤ ᱛᱮ ᱦᱚᱲ ᱠᱚ ᱥᱤᱮᱢ ᱱᱤᱛᱤᱥᱟᱜ ᱜᱟᱹᱰᱤ ᱪᱮᱛᱟᱱ ᱨᱮᱠᱚ ᱦᱟᱢᱞᱟ ᱟᱠᱟᱫᱟ᱾